ᱱᱤᱛᱚᱜ ᱧᱮᱞᱚᱜ ᱠᱟᱱᱟ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱯᱟᱨᱴᱤ ᱢᱮᱱᱟᱜ ᱠᱚᱣᱟ, ᱟᱠᱚ ᱟᱠᱚ ᱵᱷᱤᱛᱤᱨ ᱨᱮ ᱠᱟᱛᱷᱟ ᱨᱟᱯᱟᱪᱟᱜ ᱟᱨ ᱵᱟᱝᱠᱷᱟᱱ ᱱᱮᱭᱟᱣ ᱠᱷᱟᱹᱯᱟᱹᱨᱤᱭᱟᱹᱣ ᱛᱟᱦᱮᱱ ᱠᱟᱱᱟ᱾ ᱚᱱᱠᱟ ᱜᱮᱵᱚᱱ ᱧᱮᱞ ᱫᱟᱲᱮᱭᱟᱜᱼᱟ ᱱᱚᱰᱮ ᱦᱚᱸ ᱳᱰᱤᱥᱟ ᱯᱚᱱᱚᱛ ᱨᱮ JMM ᱵᱷᱤᱛᱤᱨ ᱨᱮ ᱠᱟᱛᱷᱟ ᱨᱟᱯᱟᱪᱟᱜ ᱪᱟᱹᱞᱩ ᱟᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱵᱷᱚᱸᱡᱽ ᱫᱤᱥᱚᱢ ᱨᱮ ᱟᱹᱰᱤ ᱠᱮᱴᱮᱡ ᱮ ᱛᱟᱦᱮᱸ ᱠᱟᱱᱟ, ᱤᱠᱷᱟᱹᱱ ᱱᱤᱛᱚᱜ ᱧᱮᱞᱚᱜ ᱠᱟᱱᱟ JMM party ᱵᱷᱤᱛᱤᱨ ᱨᱮ ᱜᱳᱥᱴᱤ ᱠᱚᱸᱫᱚᱲ ᱥᱟᱢᱱᱟ ᱛᱮ ᱥᱚᱫᱚᱨ ᱟᱠᱟᱱᱟ᱾ 31 ᱡᱩᱞᱟᱭ 2022 ᱦᱤᱞᱳᱜ ᱵᱟᱨᱤᱯᱚᱫᱟ ᱢᱩᱨᱜᱟᱵᱟᱲᱤ ᱡᱩᱵᱽᱞᱤ ᱢᱚᱱᱰᱚᱯ ᱴᱷᱮᱱ ᱢᱤᱫ JMM ᱯᱟᱨᱴᱤᱭᱟᱜ ᱡᱷᱟᱲᱠᱷᱚᱸᱰ ᱢᱩᱠᱛᱤ ᱢᱳᱨᱪᱟ ᱵᱟᱧᱪᱟᱣ ᱚᱵᱷᱤᱡᱟᱱ ᱦᱚᱛᱮᱛᱮ ᱫᱩᱯᱲᱩᱵ ᱦᱩᱭ ᱥᱟᱹᱛ ᱞᱮᱱᱟ᱾ ᱱᱚᱣᱟ ᱫᱩᱯᱲᱩᱵ ᱨᱮᱫᱚ ᱵᱷᱚᱸᱡᱽ ᱫᱤᱥᱚᱢ ᱡᱚᱛᱚ ᱵᱞᱚᱠ ᱨᱤᱱ ᱯᱟᱨᱴᱤ ᱞᱤᱰᱟᱨ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱟᱠᱚᱣᱟᱜ ᱢᱚᱪᱟ ᱠᱷᱚᱱ ᱜᱮ ᱟᱸᱡᱚᱢ ᱞᱮᱜᱮ ᱵᱚᱱ ᱪᱮᱫ ᱠᱚᱠᱚ ᱨᱚᱯᱚᱲ ᱜᱚᱴᱟᱭᱮᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱜᱚᱢᱠᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢᱮᱥᱣᱚᱨ ᱠᱤᱥᱠᱩ, ᱥᱩᱲᱤᱭᱟᱯᱟᱫᱟ ᱵᱞᱚᱠ᱾ ᱟᱨ ᱟᱹᱞᱤᱧ ᱫᱚ ᱛᱮᱦᱮᱧ ᱱᱚᱰᱮ ᱵᱟᱧᱪᱟᱣ ᱚᱵᱷᱤᱡᱟᱱ ᱨᱮ ᱦᱮᱡ ᱠᱟᱛᱮ ᱱᱚᱣᱟ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱟᱥᱤᱨᱵᱟᱫᱽ ᱛᱮ ᱡᱷᱟᱲᱠᱷᱚᱸᱰ ᱡᱮᱦᱮᱛᱩ ᱧᱟᱢ ᱟᱠᱟᱱ ᱛᱟᱦᱮᱸ ᱠᱟᱱᱟ ᱟᱨ ᱡᱷᱟᱲᱠᱷᱚᱸᱰ ᱫᱤᱥᱚᱢ ᱦᱚᱸᱵᱚᱱ ᱧᱟᱢ ᱠᱮᱫ ᱜᱮᱭᱟ, ᱩᱱᱠᱤᱱᱟᱜ ᱤᱫᱤ ᱠᱟᱛᱮ, ᱩᱱᱠᱤᱱᱟᱜ ᱟᱥᱤᱨᱵᱟᱫᱽ ᱤᱫᱤ ᱠᱟᱛᱮ ᱛᱮᱦᱮᱧ ᱱᱚᱝᱠᱟ ᱡᱷᱟᱲᱠᱷᱚᱸᱰ 2022 ᱨᱮ ᱱᱩᱱᱟᱹᱜ ᱴᱚᱲᱚᱢᱚᱲᱚ ᱠᱟᱱᱟ, ᱡᱟᱦᱟᱸ ᱯᱷᱚᱲᱚ ᱨᱮ ᱱᱚᱰᱮ ᱟᱵᱚ ᱵᱚᱱ ᱢᱮᱱᱮᱫ ᱠᱟᱱᱟ, ᱟᱵᱚᱣᱟᱜ ᱫᱤᱥᱚᱢ ᱨᱮᱫᱚ ᱟᱵᱚ ᱜᱮ ᱨᱟᱡᱽ, ᱟᱵᱚᱣᱟᱜ ᱫᱤᱥᱚᱢ ᱨᱮᱫᱚ ᱟᱵᱚ ᱜᱮ ᱨᱟᱡᱽ ᱵᱚᱱ ᱢᱮᱱᱮᱜᱼᱟ, ᱢᱮᱱᱠᱷᱟᱱ ᱮᱴᱟᱜ ᱠᱚᱠᱚ ᱨᱟᱡᱚᱜ ᱠᱟᱱ ᱠᱷᱟᱹᱛᱤᱨ ᱱᱚᱣᱟ ᱨᱮᱭᱟᱜ ᱟᱹᱰᱤᱜᱟᱱ ᱫᱩᱠ ᱵᱩᱡᱷᱟᱹᱜ ᱠᱟᱱᱟ᱾ ᱟᱫᱚ ᱚᱱᱟᱛᱮ ᱱᱚᱰᱮ ᱱᱚᱣᱟ ᱫᱤᱥᱚᱢ ᱨᱮ ᱮᱴᱟᱜ ᱠᱚᱠᱚ ᱨᱟᱡᱽ ᱦᱚᱪᱚᱭᱮᱫ ᱠᱚ, ᱚᱠᱚᱭ ᱠᱚ ᱮᱱᱛᱮ ᱟᱵᱚᱨᱤᱱ ᱠᱷᱮᱨᱣᱟᱲ ᱠᱚ ᱡᱩᱫᱤ ᱚᱱᱟ ᱠᱚᱨᱮ ᱜᱮ ᱥᱟᱞᱟᱜ ᱨᱮ ᱢᱮᱱᱟᱜ ᱯᱮᱭᱟ, ᱛᱟᱦᱚᱞᱮ ᱠᱷᱟᱱ ᱫᱚ ᱱᱚᱣᱟ ᱫᱚ, ᱚᱱᱟ ᱠᱚᱫᱚ ᱤᱠᱟᱹ ᱠᱟᱜ ᱛᱟᱵᱚᱱ ᱯᱮ᱾ ᱟᱨ ᱟᱵᱚᱣᱟᱜ ᱫᱤᱥᱚᱢ ᱨᱮᱫᱚ ᱟᱵᱚ ᱜᱮᱵᱚᱱ ᱨᱟᱡᱚᱜᱼᱟ ᱢᱮᱱᱛᱮ ᱱᱚᱣᱟ ᱜᱮ ᱨᱤᱠᱟᱹᱭ ᱛᱟᱵᱚᱱ ᱯᱮ᱾ ᱟᱫᱚ ᱟᱨ ᱱᱚᱝᱠᱟᱱᱟᱜ ᱧᱮᱞᱚᱜ ᱠᱟᱱᱟ, ᱟᱵᱚ ᱜᱮᱵᱚᱱ ᱨᱟᱡᱟ᱾ ᱱᱚᱰᱮ ᱟᱵᱚ ᱚᱧᱡᱚᱞᱤ ᱢᱮᱰᱟᱢ ᱢᱮᱱᱟᱭᱟ, ᱥᱴᱮᱴ ᱯᱨᱮᱥᱤᱰᱮᱱᱴ, ᱚᱱᱟ ᱥᱟᱶᱛᱮ ᱡᱚᱛᱚ ᱜᱮ ᱦᱟᱸᱜ ᱟᱵᱚ ᱟᱹᱫᱤᱵᱟᱹᱥᱤ ᱠᱚᱜᱮ ᱦᱮᱱᱟᱜ ᱵᱚᱱ ᱨᱟᱡᱽ ᱢᱟ᱾ ᱟᱫᱚ ᱱᱚᱰᱮ ᱚᱧᱡᱚᱞᱤ ᱢᱮᱰᱟᱢ ᱜᱩᱨᱩᱡᱤ ᱦᱚᱯᱚᱱ ᱮᱨᱟ ᱠᱟᱱᱟ, ᱦᱮᱸ ᱞᱮ ᱢᱟᱱᱟᱣ ᱠᱟᱱ ᱜᱮᱭᱟ, ᱦᱮᱸ ᱞᱤᱧ ᱢᱟᱱᱟᱣ ᱠᱟᱱᱟ᱾ ᱛᱚ ᱠᱟᱛᱷᱟᱴᱟ ᱦᱩᱭᱩᱜ ᱠᱟᱱᱟ, ᱱᱩᱭ ᱥᱴᱮᱴ ᱯᱨᱮᱥᱤᱰᱮᱱᱴ ᱛᱟᱦᱮᱸ ᱠᱟᱛᱮ ᱨᱮᱦᱚᱸ ᱱᱩᱭ ᱮᱴᱟᱜ ᱦᱚᱲ ᱠᱚᱣᱟᱜ ᱠᱟᱛᱷᱟ ᱛᱮ ᱪᱟᱞᱟᱣ ᱠᱟᱛᱮ ᱱᱚᱰᱮ ᱟᱵᱚᱨᱤᱱ ᱠᱷᱮᱨᱣᱟᱲ ᱠᱚᱣᱟᱜ ᱠᱟᱛᱷᱟ ᱛᱮ ᱵᱟᱝ ᱪᱟᱞᱟᱜ ᱠᱟᱱᱛᱮ ᱟᱹᱰᱤ ᱫᱩᱠ ᱟᱴᱠᱟᱨᱚᱜ ᱠᱟᱱᱟ᱾ ᱟᱫᱚ ᱱᱚᱰᱮ ᱵᱟᱧᱪᱟᱣ ᱚᱵᱷᱤᱡᱟᱱ ᱨᱮᱫᱚ ᱪᱮᱫ ᱯᱮ ᱰᱤᱥᱤᱥᱚᱱ ᱠᱮᱜᱼᱟ? ᱟᱫᱚ ᱵᱟᱧᱪᱟᱣ ᱚᱵᱷᱤᱡᱟᱱ ᱨᱮᱫᱚ ᱱᱚᱣᱟ ᱜᱮᱞᱮ ᱰᱤᱥᱤᱥᱚᱱ ᱠᱮᱜᱼᱟ, ᱛᱚ ᱩᱱᱤ ᱡᱮᱦᱮᱛᱩᱭ ᱵᱷᱮᱡᱟ ᱟᱠᱟᱫᱮᱭᱟ ᱜᱩᱨᱩᱡᱤ, ᱦᱚᱯᱚᱱ ᱮᱨᱟᱛᱮ ᱵᱷᱮᱡᱟ ᱟᱠᱟᱫᱮᱭᱟ ᱱᱚᱰᱮ ᱥᱴᱮᱴ ᱯᱨᱮᱥᱤᱰᱮᱱᱴ, ᱛᱚ ᱱᱩᱭᱟᱜ ᱛᱮᱫᱚ ᱱᱚᱣᱟ ᱡᱷᱟᱲᱠᱷᱚᱸᱰ, ᱱᱚᱣᱟ ᱳᱰᱤᱥᱟ ᱵᱟᱝᱠᱷᱟᱱ ᱱᱚᱣᱟ ᱢᱚᱭᱩᱨᱵᱷᱚᱸᱡᱽ ᱫᱚ ᱵᱟᱭ ᱪᱟᱞᱟᱜᱼᱟ ᱢᱮᱱᱛᱮ ᱟᱞᱮ ᱞᱮ ᱜᱚᱴᱟ ᱠᱮᱜᱼᱟ᱾ ᱟᱨ ᱱᱩᱠᱩ ᱠᱚᱫᱚ ᱟᱨ ᱮᱴᱟᱜ ᱠᱚᱫᱚ ᱵᱟᱝᱞᱮ ᱫᱚᱦᱚ ᱦᱚᱪᱚ ᱠᱚᱣᱟ ᱢᱮᱱᱛᱮ ᱱᱚᱣᱟ ᱜᱮᱞᱮ ᱜᱚᱴᱟ ᱠᱮᱜᱼᱟ᱾ ᱟᱪᱪᱷᱟ, ᱡᱩᱫᱤ ᱵᱟᱯᱮ ᱫᱚᱦᱚ ᱦᱚᱪᱚ ᱟᱠᱟᱫᱟ, ᱛᱟᱦᱚᱞᱮ ᱱᱚᱰᱮ ᱡᱷᱟᱲᱠᱷᱚᱸᱰ ᱢᱩᱠᱛᱤ ᱢᱳᱨᱪᱟ ᱪᱮᱫ ᱞᱮᱠᱟᱨᱮ ᱵᱟᱧᱪᱟᱜᱼᱟ ᱱᱚᱣᱟ ᱵᱷᱚᱸᱡᱽ ᱫᱤᱥᱚᱢ ᱨᱮ ᱠᱤ ᱱᱚᱣᱟ ᱳᱰᱤᱥᱟ ᱯᱨᱚᱫᱮᱥ ᱨᱮ? ᱟᱫᱚ ᱱᱚᱣᱟ ᱡᱷᱟᱲᱠᱷᱚᱸᱰ ᱵᱟᱧᱪᱟᱣ ᱞᱟᱹᱜᱤᱫ ᱫᱚ ᱱᱚᱣᱟ ᱢᱚᱭᱩᱨᱵᱷᱚᱸᱡᱽ ᱨᱮ, ᱱᱚᱣᱟ ᱥᱴᱮᱴ ᱨᱮᱫᱚ ᱱᱚᱣᱟ ᱜᱮᱞᱮ ᱢᱚᱱᱮ ᱠᱮᱭᱟ, ᱟᱵᱚᱨᱤᱱ ᱦᱚᱲᱜᱮ ᱡᱮᱢᱛᱤ, ᱟᱵᱚᱨᱤᱱ ᱦᱚᱲᱜᱮ ᱱᱚᱰᱮ ᱫᱚ ᱛᱟᱦᱮᱱ ᱞᱟᱹᱠᱛᱤᱜ ᱠᱟᱱᱟ᱾ ᱟᱨ ᱟᱠᱚ ᱠᱚᱫᱚ ᱟᱨ ᱮᱴᱟᱜ ᱠᱚᱫᱚ, ᱮᱴᱟᱜ ᱡᱟᱹᱛ ᱠᱚᱫᱚ ᱱᱚᱰᱮ ᱠᱚᱫᱚ ᱚᱱᱟ ᱚᱫᱷᱤᱠᱟᱨ ᱫᱚ ᱵᱟᱝᱵᱚᱱ ᱮᱢᱟ ᱠᱚᱣᱟ᱾ ᱟᱵᱚᱣᱟᱜ ᱠᱟᱛᱷᱟ ᱛᱮ ᱟᱠᱚ ᱵᱚᱱ ᱟᱹᱭᱩᱨ ᱠᱚᱣᱟ, ᱟᱠᱚᱣᱟᱜ ᱠᱟᱛᱷᱟ ᱛᱮᱫᱚ ᱟᱵᱚ ᱫᱚ ᱵᱟᱝᱵᱚᱱ ᱪᱟᱞᱟᱜᱼᱟ᱾ ᱟᱫᱚ ᱡᱷᱟᱲᱠᱷᱚᱸᱰ ᱯᱟᱨᱴᱤ ᱢᱟ ᱞᱟᱹᱭ ᱞᱮᱠᱷᱟᱱ ᱢᱟ ᱡᱷᱚᱛᱚ ᱦᱚᱲᱟᱜ ᱯᱟᱨᱴᱤ ᱠᱟᱱ ᱜᱮᱭᱟ᱾ ᱱᱚᱰᱮ ᱢᱟ ᱮᱴᱟᱜ ᱦᱚᱲ ᱦᱚᱸᱠᱚ ᱛᱟᱦᱮᱸ ᱫᱟᱲᱮᱭᱟᱜᱼᱟ, ᱠᱤ ᱟᱹᱫᱤᱵᱟᱹᱥᱤ ᱦᱚᱸᱠᱚ ᱛᱟᱦᱮᱸ ᱫᱟᱲᱮᱭᱟᱜᱼᱟ, ᱡᱷᱚᱛᱚ ᱡᱟᱹᱛᱤ ᱜᱮ ᱱᱚᱣᱟ ᱨᱮᱢᱟ ᱠᱚ ᱛᱟᱦᱮᱸ ᱫᱟᱲᱮᱭᱟᱜᱼᱟ᱾ ᱛᱟᱦᱮᱸ ᱫᱚᱠᱚ ᱛᱟᱦᱮᱸ ᱫᱟᱲᱮᱭᱟᱜ ᱜᱮᱭᱟ, ᱢᱮᱱᱠᱷᱟᱱ ᱫᱚ ᱱᱚᱰᱮ ᱟᱫᱚ ᱱᱚᱣᱟ ᱡᱮᱦᱮᱛᱩ ᱵᱚᱱ ᱢᱮᱱᱮᱫ ᱫᱚ ᱱᱟᱦᱟᱜ ᱟᱵᱚᱣᱟᱜ ᱫᱤᱥᱚᱢ ᱨᱮᱫᱚ ᱟᱵᱚᱜᱮ ᱨᱟᱡᱽ, ᱢᱟᱱᱮ ᱟᱵᱚᱜᱮ ᱟᱹᱭᱩᱨᱤᱭᱟᱹ ᱫᱚᱵᱚᱱ ᱛᱟᱦᱮᱱ ᱞᱟᱹᱠᱛᱤᱜ ᱠᱟᱱᱟ᱾ ᱟᱨ ᱠᱚᱫᱚ ᱩᱱᱠᱩ ᱠᱚᱦᱚᱸ ᱱᱚᱣᱟ ᱫᱤᱥᱚᱢ ᱨᱮ ᱡᱮᱦᱮᱛᱩ ᱢᱮᱱᱟᱜ ᱠᱚᱣᱟ, ᱩᱱᱠᱩ ᱠᱚᱦᱚᱸ ᱩᱱᱠᱩ ᱫᱚ ᱛᱟᱭᱚᱢ ᱨᱮᱵᱚᱱ ᱫᱚᱦᱚ ᱠᱚᱣᱟ, ᱢᱟᱲᱟᱝ ᱨᱮᱫᱚ ᱵᱟᱵᱚᱱ ᱫᱚᱦᱚ ᱠᱚᱣᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱩᱯᱨᱩᱢ ᱫᱚ ᱟᱹᱞᱤᱧ ᱦᱩᱭᱩᱜ ᱠᱟᱱᱟ ᱵᱮᱛᱱᱩᱰᱤ ᱵᱞᱚᱠ ᱥᱚᱵᱷᱟᱯᱚᱛᱤ ᱰᱚᱢᱟᱱ ᱦᱮᱢᱵᱨᱚᱢ᱾ ᱟᱪᱪᱷᱟ, ᱱᱚᱰᱮ ᱵᱟᱨᱤᱯᱚᱫᱟ ᱡᱩᱵᱽᱞᱤ ᱢᱚᱱᱰᱚᱯ ᱨᱮ ᱚᱠᱟ ᱡᱷᱟᱲᱠᱷᱚᱸᱰ ᱢᱩᱠᱛᱤ ᱢᱳᱨᱪᱟ ᱵᱟᱧᱪᱟᱣ ᱚᱵᱷᱤᱡᱟᱱ ᱞᱟᱹᱜᱤᱫ ᱱᱚᱰᱮ ᱫᱩᱯᱲᱩᱵ ᱦᱩᱭ ᱠᱟᱱ ᱫᱚ, ᱪᱮᱫ ᱠᱷᱟᱹᱛᱤᱨ ᱢᱟᱱᱮ ᱵᱟᱧᱪᱟᱣ ᱦᱩᱭᱩᱜ ᱠᱟᱱᱟ? ᱵᱟᱧᱪᱟᱣ ᱨᱮᱱᱟᱜ ᱩᱫᱽᱫᱮᱥᱥᱚ ᱫᱚ ᱪᱮᱫ? ᱵᱟᱧᱪᱟᱣ ᱨᱮᱭᱟᱜ ᱩᱫᱽᱫᱮᱥᱥᱚ ᱦᱩᱭᱩᱜ ᱠᱟᱱᱟ ᱵᱮᱴᱟ, ᱱᱚᱣᱟ ᱡᱮ ᱯᱩᱨᱵᱚ ᱯᱟᱦᱴᱟ ᱱᱚᱣᱟ ᱢᱟ ᱫᱩᱯᱲᱩᱵ ᱦᱩᱭ ᱠᱟᱱᱟ, ᱛᱚ ᱱᱚᱰᱮ ᱢᱟᱲᱟᱝ ᱡᱮ ᱠᱚ ᱛᱟᱦᱮᱸ ᱞᱮᱱᱟ, ᱢᱟᱲᱟᱝ ᱨᱮᱱ ᱡᱮ ᱥᱴᱮᱴ ᱞᱮᱵᱮᱞ ᱨᱮ ᱟᱨ ᱰᱤᱥᱴᱨᱤᱠᱴ ᱞᱮᱵᱮᱞ ᱨᱮ ᱡᱚᱛᱚ ᱦᱤᱴᱟᱹᱝ ᱡᱷᱟᱲᱟᱝ ᱪᱟᱵᱟ ᱟᱠᱟᱱᱟ᱾ ᱚᱱᱟ ᱯᱟᱦᱴᱟ ᱛᱮ ᱯᱚᱨᱤᱥᱛᱷᱤᱛᱤ ᱢᱟ ᱟᱹᱰᱤ ᱠᱷᱟᱨᱟᱯ ᱪᱟᱵᱟ ᱟᱠᱟᱱᱟ᱾ ᱚᱱᱟ ᱵᱟᱠᱷᱨᱟ ᱛᱮ ᱛᱮᱦᱮᱧ ᱫᱤᱱ ᱨᱮ ᱡᱮ ᱪᱮᱫ ᱪᱤᱠᱟᱹ ᱞᱮᱠᱷᱟᱡ ᱱᱚᱣᱟ ᱠᱟᱹᱴᱤᱡ ᱪᱩᱞᱩᱝ ᱠᱮᱴᱮᱡ ᱧᱚᱜᱟᱵᱚ, ᱚᱱᱟ ᱦᱤᱥᱟᱹᱵ ᱛᱮ ᱱᱚᱣᱟ ᱫᱩᱯᱲᱩᱵ ᱫᱚ ᱫᱚᱦᱚ ᱞᱮᱱᱟ᱾ ᱟᱫᱚ ᱪᱮᱫ ᱱᱚᱣᱟ ᱫᱩᱯᱲᱩᱵ ᱨᱮᱫᱚ ᱜᱚᱴᱟᱭᱮᱱᱟ? ᱱᱚᱰᱮ ᱞᱮ ᱥᱤᱫᱽᱫᱷᱟᱱᱛᱚ ᱠᱮᱜᱼᱟ ᱡᱮ ᱥᱤᱮᱢ ᱴᱷᱮᱡ ᱪᱟᱞᱟᱣ ᱦᱩᱭᱩᱜᱼᱟ᱾ ᱪᱟᱞᱟᱣ ᱠᱟᱛᱮ ᱚᱸᱰᱮ ᱩᱱᱠᱤᱱ ᱱᱟᱦᱟᱜ ᱪᱮᱫ ᱱᱟᱦᱟᱜ ᱠᱤᱱ ᱞᱟᱹᱭ ᱟᱞᱮ ᱠᱟᱱᱟ, ᱚᱱᱟ ᱯᱚᱨᱮ ᱫᱩᱥᱨᱟᱹ ᱱᱟᱦᱟᱜ ᱟᱨ ᱢᱤᱫᱴᱟᱝ ᱫᱩᱯᱲᱩᱵ ᱱᱟᱦᱟᱜ ᱚᱸᱰᱮ ᱫᱚᱦᱚ ᱦᱩᱭᱩᱜᱼᱟ᱾ ᱟᱫᱚ ᱱᱚᱰᱮ ᱧᱮᱞᱚᱜ ᱠᱟᱱᱟ, ᱡᱮᱦᱮᱛᱩ ᱡᱷᱟᱲᱠᱷᱚᱸᱰ ᱢᱩᱠᱛᱤ ᱢᱳᱨᱪᱟ ᱵᱟᱧᱪᱟᱣ ᱚᱵᱷᱤᱡᱟᱱ, ᱱᱚᱰᱮ ᱡᱟᱦᱟᱸ ᱧᱮᱞᱚᱜ ᱠᱟᱱᱟ, ᱥᱴᱮᱴ ᱯᱨᱮᱥᱤᱰᱮᱱᱴ ᱚᱠᱚᱭ ᱚᱧᱡᱚᱞᱤ ᱢᱮᱰᱟᱢ, ᱩᱱᱤ ᱢᱟ ᱵᱟᱹᱪᱩᱜ ᱮᱭᱟ, ᱟᱫᱚ ᱪᱮᱫ ᱠᱷᱟᱹᱛᱤᱨ ᱱᱚᱰᱮ ᱩᱱᱤ ᱵᱟᱭ ᱥᱮᱴᱮᱨ ᱫᱟᱲᱮ ᱟᱠᱟᱫᱼᱟ, ᱵᱤᱱ ᱞᱟᱹᱭ ᱧᱚᱜ? ᱩᱱᱤ ᱪᱮᱫ ᱪᱚ ᱪᱮᱫ ᱚᱥᱩᱵᱤᱫᱷᱟ ᱵᱷᱤᱛᱤᱨ ᱨᱮ ᱪᱚ ᱱᱟᱦᱟᱜ ᱜᱚᱛᱤ ᱟᱠᱟᱫᱼᱟ, ᱡᱚᱲᱟᱣ ᱠᱚ ᱱᱟᱦᱟᱜ ᱫᱚᱠᱚ ᱡᱚᱲᱟᱣ ᱞᱮᱫ ᱛᱟᱦᱮᱸᱫ, ᱛᱚ ᱵᱟᱭ ᱦᱮᱡ ᱟᱠᱟᱱᱟ᱾ ᱦᱳᱭᱛᱳ ᱯᱚᱨᱚᱵᱚᱨᱛᱤ ᱢᱤᱴᱤᱝ ᱨᱮ ᱦᱳᱭᱛᱳ ᱦᱮᱡ ᱫᱟᱲᱮᱭᱟᱜ ᱜᱮᱪᱚ ᱱᱟᱦᱟᱜ, ᱚᱱᱟ ᱵᱟᱝ ᱞᱟᱹᱭᱚᱜ ᱠᱟᱱᱟ᱾ ᱛᱚ ᱡᱮᱦᱮᱛᱩ ᱵᱟᱭ ᱦᱮᱡ ᱟᱠᱟᱱ ᱨᱮᱦᱚᱸ, ᱛᱤᱱᱟᱹᱝ ᱯᱨᱚᱛᱮᱠ ᱵᱞᱚᱠ ᱨᱮᱠᱚ ᱦᱮᱡ ᱟᱠᱟᱱᱟ ᱥᱚᱵᱷᱟᱯᱚᱛᱤ ᱠᱚ ᱮᱵᱚᱝ ᱠᱚᱨᱢᱤ ᱠᱚ, ᱟᱨ ᱢᱟᱲᱟᱝ ᱞᱮᱵᱮᱞ ᱨᱮᱱ ᱛᱤᱱᱟᱹᱝ ᱥᱚᱵᱷᱟᱯᱚᱛᱤ ᱠᱚ ᱛᱟᱦᱮᱸ ᱞᱮᱱᱟ, ᱩᱱᱠᱩ ᱠᱚ ᱤᱫᱤ ᱠᱟᱛᱮ ᱫᱩᱯᱲᱩᱵ ᱦᱩᱭ ᱟᱠᱟᱱᱟ᱾ ᱱᱚᱰᱮ ᱳᱰᱤᱥᱟ ᱯᱨᱚᱫᱮᱥ ᱨᱮ ᱡᱷᱟᱲᱠᱷᱚᱸᱰ ᱢᱩᱠᱛᱤ ᱢᱳᱨᱪᱟ ᱡᱟᱦᱟᱸ ᱫᱚᱵᱫᱚᱵᱟ ᱩᱱᱫᱤᱱ ᱛᱟᱦᱮᱸ ᱞᱮᱱ ᱛᱟᱦᱮᱸᱫ, ᱱᱮᱛᱟᱨ ᱧᱮᱞᱚᱜ ᱠᱟᱱᱟ ᱵᱟᱹᱭ ᱵᱟᱹᱭ ᱛᱮ ᱚᱱᱟ ᱨᱮᱱ ᱡᱟᱦᱟᱸ ᱛᱤᱱᱟᱹᱜ ᱱᱮᱛᱟ ᱠᱚ ᱵᱟᱹᱭ ᱵᱟᱹᱭ ᱛᱮᱠᱚ ᱥᱟᱦᱟ ᱤᱫᱤᱜ ᱠᱟᱱᱟ᱾ ᱱᱚᱣᱟ ᱤᱫᱤ ᱠᱟᱛᱮ ᱵᱟᱝᱟ, ᱥᱟᱦᱟ ᱫᱚ ᱵᱮᱴᱟ ᱵᱟᱠᱚ ᱥᱟᱦᱟ ᱟᱠᱟᱱᱟ, ᱢᱮᱱᱟᱜ ᱠᱚᱜᱮᱭᱟ, ᱢᱮᱱᱟᱜ ᱠᱚᱜᱮᱭᱟ᱾ ᱥᱟᱦᱟ ᱫᱚ ᱦᱚᱲ ᱴᱷᱮᱱ ᱜᱮ, ᱚᱱᱟ ᱯᱟᱵᱽᱞᱤᱠ ᱴᱷᱮᱱ ᱜᱮᱯᱮ ᱟᱸᱡᱚᱢᱮᱜᱼᱟ, ᱠᱤᱱᱛᱩ ᱵᱟᱠᱚ ᱥᱟᱦᱟ ᱟᱠᱟᱱᱟ, ᱢᱮᱱᱟᱜ ᱠᱚᱜᱮᱭᱟ ᱚᱸᱰᱮ᱾ ᱟᱫᱚ ᱞᱮ ᱧᱮᱞ ᱫᱟᱲᱮ ᱠᱚᱣᱟ ᱱᱚᱰᱮ ᱡᱩᱵᱚ ᱢᱳᱨᱪᱟ ᱨᱤᱱᱤᱡ ᱛᱟᱦᱮᱸ ᱞᱮᱱ ᱛᱟᱦᱮᱸᱫ ᱚᱨᱡᱩᱱ ᱢᱩᱨᱢᱩ, ᱩᱱᱤ ᱦᱚᱸ ᱥᱟᱦᱟᱭᱮᱱᱟ᱾ ᱛᱟᱨᱯᱚᱨᱮ ᱱᱤᱛᱚᱜ ᱦᱟᱸᱜ ᱚᱠᱚᱭ ᱡᱮᱱᱟᱨᱮᱞ ᱥᱮᱠᱨᱮᱴᱟᱨᱤ ᱨᱟᱢᱪᱚᱸᱫᱽᱨᱚ ᱦᱟᱸᱥᱫᱟ ᱛᱟᱦᱮᱸ ᱞᱮᱱᱟ, ᱩᱱᱤ ᱦᱚᱸ ᱠᱚ ᱱᱤᱞᱚᱢᱵᱚᱱ ᱠᱮᱫᱮᱭᱟ᱾ ᱚᱱᱟ ᱥᱟᱶᱛᱮ ᱢᱟᱲᱟᱝ ᱨᱮ ᱡᱟᱦᱟᱸ ᱛᱤᱱᱟᱹᱜ ᱠᱚ ᱛᱟᱦᱮᱸ ᱞᱮᱱ ᱛᱟᱦᱮᱸᱫ ᱥᱮᱬᱟ ᱥᱮᱬᱟ ᱱᱮᱛᱟ ᱠᱚ, ᱩᱱᱠᱩ ᱠᱚ ᱵᱟᱹᱭ ᱵᱟᱹᱭ ᱛᱮ ᱪᱮᱫᱟᱜ ᱱᱚᱰᱮ ᱠᱷᱚᱱ ᱠᱚ ᱥᱟᱦᱟᱜ, ᱱᱤᱡᱮ ᱛᱮᱠᱚ ᱥᱟᱦᱟᱜ ᱠᱟᱱᱟ ᱟᱨ ᱵᱟᱝᱠᱷᱟᱱ ᱠᱚ ᱱᱚᱰᱮ ᱠᱷᱚᱱ ᱠᱚ ᱯᱚᱫᱚᱪᱩᱛᱮᱫ ᱠᱚᱣᱟ? ᱱᱚᱣᱟ ᱨᱮᱱᱟᱜ ᱠᱟᱨᱚᱱ ᱵᱤᱱ ᱞᱟᱹᱭ ᱫᱟᱲᱮᱭᱟᱜᱼᱟ? ᱠᱟᱨᱚᱱ ᱫᱚ ᱚᱱᱟ ᱫᱚ ᱪᱮᱫ ᱦᱚᱸ ᱵᱟᱝ ᱠᱟᱱᱟ, ᱯᱟᱨᱴᱤ ᱨᱮᱫᱚ ᱱᱚᱝᱠᱟ ᱚᱫᱚᱞ ᱵᱚᱫᱚᱞ ᱦᱩᱭᱩᱜ ᱜᱮᱭᱟ᱾ ᱯᱟᱨᱴᱤ ᱨᱮᱫᱚ ᱦᱤᱡᱩᱜ ᱟᱠᱚ, ᱥᱮᱱᱚᱜ ᱟᱠᱚ, ᱦᱤᱡᱩᱜ ᱟᱠᱚ, ᱥᱮᱱᱚᱜ ᱟᱠᱚ᱾ ᱨᱟᱢᱪᱚᱸᱫᱽᱨᱚ ᱦᱟᱸᱥᱫᱟ ᱛᱮᱦᱮᱧ ᱠᱚ ᱱᱤᱞᱚᱢᱵᱚᱱ ᱟᱠᱟᱫᱮᱭᱟ, ᱩᱱᱤ ᱦᱤᱡᱩᱜ ᱠᱟᱱ ᱜᱮᱭᱟ᱾ ᱩᱱᱤ ᱢᱤᱴᱤᱝ, ᱛᱮᱦᱮᱧᱟᱜ ᱢᱤᱴᱤᱝ ᱨᱮ ᱛᱮᱦᱮᱧ ᱛᱚ ᱟᱡ ᱮ ᱯᱨᱮᱡᱮᱱᱴ ᱢᱮᱱᱟᱭᱟ᱾ ᱜᱚᱢᱠᱮ, ᱟᱹᱰᱤ ᱟᱹᱰᱤ ᱥᱟᱨᱦᱟᱣ᱾